ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚ ᱢᱤᱫ ᱢᱟᱨᱟᱝ ᱠᱷᱚᱵᱚᱨ ᱟᱛᱮᱧ ᱥᱮᱴᱮᱨ ᱮᱱᱟ, ᱤᱧ ᱜᱮ ᱥᱚᱨᱮᱱ ᱥᱤᱯᱟᱭ᱾ ᱡᱟᱦᱟᱸ ᱛᱮᱯᱮ ᱧᱮᱞ ᱮᱫᱟ ᱛᱟᱭᱚᱢ ᱥᱮᱫ ᱨᱮ ᱢᱤᱫ ᱪᱤᱛᱟᱹᱨ ᱥᱟᱢᱟᱝ ᱨᱮ ᱨᱟᱠᱟᱵ ᱦᱤᱡᱩᱜ ᱠᱟᱱᱟ, ᱱᱤᱭᱟᱹ ᱫᱚ ᱫᱤᱥᱟᱹᱜ ᱠᱟᱱᱟ ᱡᱟᱦᱟᱸ ᱫᱚ ᱟᱵᱚ ᱵᱚᱱ ᱵᱟᱰᱟᱭᱟ ᱱᱮ ᱦᱟᱞᱮ ᱜᱮ ᱦᱤᱱᱫᱩ ᱫᱷᱚᱨᱚᱢ ᱨᱮᱱᱟᱜ ᱢᱤᱫ ᱢᱟᱨᱟᱝ ᱜᱚᱱᱮᱥ ᱯᱩᱡᱟᱹ ᱯᱟᱨᱚᱢᱮᱱᱟ ᱟᱨ ᱚᱱᱟ ᱜᱚᱱᱮᱥ ᱯᱩᱡᱟᱹ ᱱᱤᱛ ᱫᱚ ᱥᱟᱱᱛᱟᱲ ᱠᱚ ᱢᱩᱫᱽᱨᱮ ᱟᱛᱳ ᱴᱚᱞᱟ ᱞᱮᱠᱟᱛᱮ ᱢᱟᱱᱟᱣ ᱯᱟᱞᱟᱜ ᱠᱟᱱᱟ, ᱡᱟᱦᱟᱸ ᱫᱚ ᱟᱛᱳ ᱢᱚᱬᱮ ᱦᱚᱲ ᱥᱮ ᱟᱛᱳ ᱨᱮᱱ ᱥᱟᱱᱟᱢ ᱜᱩᱱᱤ ᱜᱩᱨᱤᱵ ᱢᱤᱫ ᱠᱟᱛᱮ ᱠᱚ ᱯᱟᱞᱟᱣ ᱮᱫᱟ ᱜᱚᱱᱮᱥ ᱯᱩᱡᱟᱹ᱾ ᱡᱟᱦᱟᱸ ᱯᱮ ᱧᱮᱞ ᱮᱫᱟ ᱟᱹᱰᱤ ᱢᱟᱨᱟᱝ ᱪᱤᱛᱟᱹᱨ, ᱟᱹᱰᱤ ᱨᱟᱹᱥᱠᱟᱹ ᱨᱮᱱᱟᱜ ᱪᱤᱛᱟᱹᱨ ᱢᱤᱫ ᱞᱮᱠᱟ ᱧᱮᱞ ᱜᱟᱱᱚᱜᱼᱟ᱾ ᱚᱸᱰᱮᱱ ᱠᱚ ᱡᱟᱦᱟᱸᱭ ᱫᱚ ᱥᱟᱱᱛᱟᱲ ᱠᱚᱠᱚ ᱫᱷᱩᱨᱟᱹᱣ ᱠᱟᱱ ᱛᱟᱵᱚᱱᱟ ᱦᱤᱱᱫᱩ ᱫᱷᱚᱨᱚᱢ ᱨᱮᱱ ᱵᱚᱸᱜᱟ ᱜᱚᱱᱮᱥ ᱵᱚᱸᱜᱟᱭ ᱯᱩᱡᱟᱹ᱾ ᱱᱚᱰᱮ ᱵᱚᱱ ᱧᱮᱞ ᱧᱟᱢ ᱮᱫᱟ ᱥᱟᱱᱛᱟᱲ ᱠᱚᱣᱟᱜ ᱢᱤᱫ ᱯᱟᱹᱧᱪᱤ ᱞᱟᱹᱭ ᱜᱟᱱᱚᱜᱼᱟ, ᱯᱟᱹᱧᱪᱤ ᱥᱚᱢᱟᱡᱽ ᱨᱮᱱᱟᱜ ᱥᱮ ᱥᱟᱶᱛᱟ ᱨᱮᱱᱟᱜ ᱫᱷᱩᱛᱤ, ᱯᱟᱹᱧᱪᱤ ᱟᱨᱦᱚᱸ ᱫᱟᱹᱲᱦᱤ, ᱡᱟᱦᱟᱸ ᱠᱚ ᱫᱟᱹᱲᱦᱤ ᱠᱟᱫᱮᱭᱟ, ᱯᱟᱹᱧᱪᱤ ᱠᱟᱫᱮᱭᱟ ᱠᱚ, ᱟᱨ ᱚᱱᱟ ᱦᱚᱨᱚᱜ ᱠᱟᱛᱮ ᱱᱤᱭᱟᱹ ᱠᱚ ᱞᱟᱹᱭ ᱦᱚᱪᱚᱭᱮᱫᱟ ᱟᱠᱚᱣᱟᱜ ᱩᱭᱦᱟᱹᱨ ᱵᱷᱟᱵᱽᱱᱟ ᱛᱟᱞᱟᱛᱮ, ᱡᱟᱦᱟᱸ ᱫᱚ ᱥᱟᱢᱟᱝᱚᱜ ᱠᱟᱱᱟ ᱪᱤᱛᱟᱹᱨ, ᱚᱱᱟ ᱫᱚ ᱦᱩᱭᱩᱜ ᱠᱟᱱᱟ ᱜᱚᱱᱮᱥ ᱫᱚ ᱥᱟᱱᱛᱟᱲ ᱠᱚᱭᱤᱡ ᱠᱟᱱᱟᱭ᱾ ᱱᱚᱜᱼᱚᱭ ᱧᱮᱞ ᱛᱟᱵᱚᱱ ᱯᱮ ᱚᱠᱟ ᱞᱮᱠᱟ ᱦᱚᱨᱚᱜ ᱵᱟᱸᱫᱮ ᱟᱨ ᱚᱠᱟ ᱞᱮᱠᱟ ᱫᱟᱹᱲᱦᱤ ᱠᱟᱱᱟᱭ᱾ ᱮᱸᱰᱮ ᱠᱷᱟᱱ ᱜᱮ ᱥᱟᱱᱛᱟᱲ ᱠᱟᱱᱟᱭ, ᱥᱟᱱᱛᱟᱲ ᱠᱷᱟᱱ ᱜᱮ ᱵᱚᱸᱜᱟ ᱵᱩᱨᱩ ᱦᱩᱭ ᱜᱟᱱᱚᱜᱼᱟ᱾ ᱱᱤᱭᱟᱹ ᱫᱚ ᱫᱤᱥᱟᱹᱜ ᱠᱟᱱᱟ ᱩᱲᱤᱥᱥᱟ, ᱩᱲᱤᱥᱥᱟ ᱯᱚᱱᱚᱛ ᱨᱮᱱᱟᱝ ᱢᱤᱫ ᱢᱟᱨᱟᱝ ᱠᱟᱹᱢᱤ ᱦᱚᱨᱟ, ᱩᱲᱤᱥᱥᱟ ᱨᱮᱱᱟᱜ ᱟᱹᱰᱤ ᱠᱟᱹᱢᱤ ᱦᱚᱨᱟ ᱜᱮᱵᱚᱱ ᱧᱮᱞ ᱟᱠᱟᱫᱟ᱾ ᱱᱤᱛ ᱫᱚ ᱥᱟᱹᱨᱤᱜᱮ ᱟᱹᱰᱤ ᱦᱟᱦᱟᱲᱟ ᱪᱤᱛᱟᱹᱨ ᱞᱟᱹᱭ ᱜᱟᱱᱚᱜᱼᱟ ᱢᱤᱫ ᱞᱮᱠᱟ᱾ ᱥᱟᱱᱛᱟᱲ ᱠᱚ ᱡᱟᱦᱟᱸ ᱫᱚ ᱢᱤᱫ ᱥᱮᱫ ᱫᱷᱚᱨᱚᱢ ᱠᱳᱰ ᱠᱚ ᱠᱷᱚᱠᱚᱭ ᱠᱟᱱᱟ ᱠᱚ, ᱟᱨ ᱢᱤᱫ ᱥᱮᱫ ᱥᱟᱱᱛᱟᱲ ᱜᱮ ᱦᱤᱱᱫᱩ ᱵᱚᱸᱜᱟ ᱥᱮ ᱦᱤᱱᱫᱩ ᱫᱷᱚᱨᱚᱢ ᱨᱮᱱᱟᱜ ᱚᱝᱥᱚ ᱢᱩᱨᱛᱤ ᱵᱚᱸᱜᱟ ᱠᱚ ᱪᱷᱩᱴᱟᱹᱣ ᱠᱟᱱᱟ ᱠᱚ᱾ ᱟᱨ ᱥᱟᱱᱛᱟᱲ ᱠᱚᱣᱟᱜ ᱦᱚᱨᱚᱜ ᱟᱹᱨᱤᱪᱟᱹᱞᱤ, ᱢᱟᱱᱮ ᱦᱚᱨᱚᱜ ᱵᱟᱸᱫᱮ ᱨᱮᱱᱟᱜ ᱥᱟᱯᱟᱵ ᱠᱚ ᱮᱢ ᱠᱟᱛᱮ ᱫᱤᱥᱚᱢ ᱦᱚᱲ ᱛᱟᱞᱟ ᱠᱚ ᱱᱤᱭᱟᱹ ᱠᱚ ᱥᱚᱫᱚᱨ ᱠᱚ ᱪᱟᱭ ᱠᱟᱱᱟ, ᱵᱟᱝᱢᱟ ᱱᱤᱭᱟᱹ ᱫᱚ ᱥᱟᱱᱛᱟᱲ ᱠᱚ ᱨᱮᱱ ᱠᱟᱱᱟᱭ ᱵᱚᱸᱜᱟ ᱵᱩᱨᱩ, ᱚᱱᱟ ᱛᱮᱠᱚ ᱫᱷᱩᱨᱟᱹᱣ ᱠᱟᱱᱟ ᱜᱚᱱᱮᱥ ᱵᱚᱸᱜᱟ ᱵᱩᱨᱩ᱾ ᱟᱵᱚ ᱥᱟᱱᱛᱟᱲ ᱠᱚ ᱟᱵᱚ ᱵᱚᱱ ᱵᱟᱰᱟᱭᱟ ᱱᱤᱡᱚᱥᱥᱚ ᱥᱟᱱᱟᱢᱟᱜ ᱜᱮ ᱢᱮᱱᱟᱜ ᱛᱟᱠᱚᱣᱟ, ᱮᱱᱛᱮ ᱨᱮᱦᱚᱸ ᱱᱚᱝᱠᱟᱱ ᱚᱵᱚᱥᱛᱷᱟ ᱫᱚ ᱪᱮᱫᱟᱜ? ᱱᱤᱭᱟᱹᱧ ᱞᱟᱹᱭ ᱜᱟᱱᱚᱜᱼᱟ, ᱢᱤᱫ ᱞᱮᱠᱟ ᱫᱚ ᱡᱟᱦᱟᱸᱭ ᱦᱚᱲ ᱫᱤᱠᱩ ᱥᱮ ᱪᱷᱟᱹᱛᱤᱠ ᱫᱚ ᱟᱞᱚᱢ ᱫᱳᱥᱮᱭᱟ, ᱫᱳᱥ ᱪᱷᱟᱹᱛᱤᱠ ᱵᱚᱱ ᱫᱳᱥ ᱠᱚᱜᱮᱭᱟ ᱡᱮ ᱟᱵᱚ ᱥᱟᱱᱛᱟᱲ ᱠᱚᱣᱟᱜ ᱠᱨᱤᱥᱴᱤ ᱠᱟᱞᱪᱟᱨ ᱠᱚ ᱢᱩᱪᱟᱹᱫ ᱨᱮᱱᱟᱜ ᱠᱚ ᱪᱷᱩᱴᱟᱹᱣ ᱠᱟᱱᱟ, ᱱᱚᱝᱠᱟ ᱫᱚ ᱵᱟᱝ᱾ ᱥᱟᱱᱛᱟᱲ ᱜᱮᱠᱚ ᱪᱷᱩᱴᱟᱹᱣ ᱠᱟᱱᱟ, ᱥᱟᱱᱛᱟᱲ ᱜᱮᱠᱚ ᱪᱷᱩᱴᱟᱹᱣ ᱠᱟᱱᱟ ᱥᱟᱱᱛᱟᱲ ᱠᱚᱣᱟᱜ ᱟᱹᱨᱤᱪᱟᱹᱞᱤ ᱠᱨᱤᱥᱴᱤ ᱠᱟᱞᱪᱟᱨ ᱢᱩᱪᱟᱹᱫ ᱨᱮᱱᱟᱝ᱾ ᱪᱷᱟᱹᱛᱤᱠ ᱥᱮ ᱮᱴᱟᱜ ᱫᱷᱚᱨᱚᱢ ᱨᱮᱱ ᱦᱚᱲ ᱠᱚᱫᱚ ᱵᱟᱝ, ᱥᱟᱱᱛᱟᱲ ᱜᱮᱠᱚ ᱥᱮᱱᱚᱜ ᱠᱟᱱᱟ ᱮᱴᱟᱜ ᱫᱷᱚᱨᱚᱢ ᱛᱮ, ᱥᱟᱱᱛᱟᱲ ᱜᱮᱠᱚ ᱵᱚᱸᱜᱟᱭᱮᱫ ᱠᱚᱣᱟ ᱮᱴᱟᱜ ᱵᱚᱸᱜᱟ ᱨᱮᱱ᱾ ᱵᱚᱸᱜᱟ᱾ ᱱᱤᱛ ᱚᱠᱟ ᱰᱟᱦᱟᱨ ᱛᱮ ᱥᱟᱱᱛᱟᱲ? ᱟᱹᱰᱤ ᱦᱟᱦᱟᱲᱟ ᱥᱮ ᱟᱹᱰᱤ ᱢᱤᱫ ᱢᱟᱨᱟᱝ ᱠᱩᱠᱞᱤ ᱛᱤᱸᱜᱩ ᱟᱠᱟᱱᱟ ᱱᱤᱛ ᱫᱚ᱾ ᱡᱟᱦᱟᱸ ᱵᱚᱱ ᱧᱮᱞ ᱠᱟᱫᱟ, ᱱᱤᱭᱟᱹ ᱫᱚ ᱥᱳᱥᱟᱞ ᱢᱤᱰᱤᱭᱟ ᱠᱷᱚᱱ ᱱᱤᱭᱟᱹ ᱪᱤᱛᱟᱹᱨ ᱦᱟᱛᱟᱣ ᱦᱩᱭ ᱠᱟᱱᱟ᱾ ᱡᱟᱦᱟᱸ ᱵᱟᱰᱟᱭᱚᱜ ᱠᱟᱱᱟ, ᱱᱤᱭᱟᱹ ᱫᱚ ᱵᱟᱝᱢᱟ ᱩᱲᱤᱥᱥᱟ ᱯᱚᱱᱚᱛ ᱨᱮᱱᱟᱝ ᱱᱤᱭᱟᱹ ᱪᱤᱛᱟᱹᱨ ᱫᱚ, ᱡᱟᱦᱟᱸ ᱫᱚ ᱚᱸᱰᱮᱱ ᱠᱚ ᱥᱟᱱᱛᱟᱲ ᱠᱚ ᱟᱛᱳ ᱦᱚᱲ ᱢᱤᱫ ᱠᱟᱛᱮ ᱱᱤᱭᱟᱹ ᱵᱚᱸᱜᱟ ᱵᱩᱨᱩ ᱠᱚ ᱢᱟᱱᱟᱣ ᱯᱟᱞᱟᱣ ᱫᱟᱠᱚ ᱜᱚᱱᱮᱥ ᱯᱩᱡᱟ᱾ ᱱᱤᱛ ᱥᱟᱱᱛᱟᱲ ᱠᱚ ᱛᱟᱦᱞᱮ ᱢᱟᱜ ᱢᱚᱬᱮ, ᱵᱟᱦᱟ, ᱥᱚᱦᱨᱟᱭ ᱡᱟᱦᱟᱸ ᱠᱚ ᱢᱮᱱᱟᱜᱼᱟ ᱥᱟᱱᱛᱟᱲ ᱠᱚ, ᱚᱱᱟ ᱠᱚᱫᱚ ᱠᱷᱚᱱ ᱠᱚ ᱥᱟᱦᱟᱜ ᱠᱟᱱᱟ ᱠᱚ ᱵᱟᱹᱭ ᱵᱟᱹᱭ ᱛᱮ᱾ ᱦᱤᱱᱫᱩ ᱵᱚᱸᱜᱟ ᱵᱩᱨᱩ ᱨᱮ ᱟᱠᱚ ᱜᱮᱠᱚ ᱫᱟᱹᱲ ᱠᱷᱟᱸᱡᱚᱜ ᱠᱟᱱᱟ ᱢᱤᱫ ᱞᱮᱠᱟ ᱞᱟᱹᱭ ᱜᱟᱱᱚᱜᱼᱟ᱾ ᱪᱮᱫᱟᱜ ᱥᱮ ᱱᱤᱭᱟᱹ ᱠᱟᱹᱢᱤ ᱦᱚᱨᱟ ᱛᱟᱞᱟ ᱛᱮᱜᱮ ᱱᱤᱭᱟᱹ ᱵᱟᱰᱟᱭᱚᱜ ᱠᱟᱱᱟ, ᱥᱮ ᱱᱩᱠᱩᱣᱟᱜ ᱩᱫᱩᱜ ᱫᱤᱥᱟᱹ ᱛᱟᱞᱟᱛᱮ ᱵᱟᱰᱟᱭᱚᱜ ᱠᱟᱱᱟ, ᱥᱟᱱᱛᱟᱲ ᱫᱚ ᱥᱟᱱᱛᱟᱲ ᱨᱮ ᱵᱟᱝ ᱛᱟᱦᱮᱸ ᱥᱟᱱᱟᱭᱮᱫ ᱠᱚᱣᱟ᱾ ᱟᱨ ᱚᱱᱟ ᱛᱮᱜᱮ ᱧᱮᱞᱚᱜ ᱠᱟᱱᱟ, ᱮᱴᱟᱜ ᱚᱼᱟᱹᱫᱤᱵᱟᱹᱥᱤ ᱠᱚ ᱟᱹᱫᱤᱵᱟᱹᱥᱤ ᱥᱟᱱᱟᱭᱮᱫ ᱠᱚᱣᱟ, ᱚᱱᱟ ᱫᱚ ST certificate ᱛᱟᱞᱟᱛᱮ᱾ ᱟᱨ ᱥᱟᱱᱛᱟᱲ ᱠᱚ ᱡᱳᱨ ᱛᱮᱠᱚ ᱥᱮᱱᱚᱜ ᱠᱟᱱᱟ ᱠᱚ, ᱟᱞᱮ ᱫᱚᱞᱮ ᱦᱤᱱᱫᱩ ᱠᱟᱱᱟᱞᱮ, ᱦᱤᱱᱫᱩ ᱠᱟᱞᱮ ᱯᱮ ᱥᱮ ᱪᱮᱫ᱾ ᱩᱲᱤᱥᱥᱟ ᱨᱮᱱ ᱦᱚᱲ ᱱᱩᱱᱟᱹᱜ ᱠᱚ ᱱᱤᱫᱷᱩᱱᱟ, ᱞᱟᱹᱭ ᱜᱟᱱᱚᱜᱼᱟ, ᱱᱩᱱᱟᱹᱜ ᱠᱚ ᱵᱚᱠᱟᱣᱟ, ᱱᱚᱝᱠᱟᱱ ᱠᱟᱹᱢᱤ ᱦᱚᱨᱟ ᱨᱮᱠᱚ ᱫᱷᱩᱨᱟᱹᱣ ᱠᱟᱱᱟ ᱠᱚ᱾ ᱱᱤᱛ ᱦᱚᱸ ᱮᱠᱷᱚᱱᱳ ᱵᱟᱠᱚ ᱵᱩᱡᱽ ᱛᱤᱭᱳᱜ ᱞᱮᱫᱟ, ᱵᱷᱟᱨᱚᱛ ᱫᱤᱥᱚᱢ ᱯᱷᱩᱨᱜᱟᱹᱞ ᱠᱟᱛᱮ 75-76 ᱯᱟᱨᱚᱢ ᱠᱮᱫ ᱨᱮᱦᱚᱸᱭ ᱮᱠᱷᱚᱱᱳ ᱦᱩᱫᱤᱥ ᱵᱟᱝ ᱦᱮᱡ ᱟᱠᱚᱣᱟ ᱡᱮ ᱚᱠᱟᱴᱟᱜ ᱟᱯᱚᱱ ᱫᱷᱚᱨᱚᱢ ᱨᱮᱱᱟᱝ ᱠᱟᱹᱢᱤ ᱦᱚᱨᱟ, ᱟᱯᱚᱱ ᱠᱟᱹᱢᱤ ᱦᱚᱨᱟ ᱵᱟᱝ ᱠᱟᱱᱟ᱾ ᱱᱤᱛ ᱦᱚᱸ ᱟᱹᱣᱨᱤ ᱦᱩᱫᱤᱥ ᱟᱠᱚᱣᱟ᱾ ᱱᱤᱛ ᱦᱚᱸ ᱞᱟᱹᱭ ᱜᱟᱱᱚᱜᱼᱟ, ᱢᱤᱫ ᱞᱮᱠᱟ ᱱᱤᱫᱷᱩᱱ ᱨᱮ ᱢᱮᱱᱟᱜ ᱠᱚᱣᱟ ᱩᱲᱤᱥᱥᱟ ᱨᱮᱱ ᱥᱟᱱᱛᱟᱲ ᱫᱚ᱾ ᱪᱮᱫᱟᱜ ᱥᱮ ᱞᱟᱹᱭ ᱞᱟᱹᱠᱛᱤ ᱠᱟᱱ ᱛᱟᱵᱚᱱᱟ, ᱱᱤᱛ ᱥᱟᱱᱟᱢ ᱟᱹᱫᱤᱵᱟᱹᱥᱤ ᱥᱮ ᱥᱟᱱᱛᱟᱲ ᱠᱚ ᱟᱠᱚᱣᱟᱜ ᱠᱨᱤᱥᱴᱤ ᱠᱟᱞᱪᱟᱨ ᱨᱮ ᱱᱚᱝᱠᱟ ᱵᱚᱱ ᱢᱮᱱᱟ, ᱟᱹᱫᱤᱵᱟᱹᱥᱤ ᱫᱚ ᱟᱹᱫᱤᱢ ᱱᱤᱵᱟᱥᱤ ᱠᱟᱱᱟ ᱠᱚ, ᱱᱩᱠᱩ ᱫᱚ ᱯᱨᱚᱠᱨᱤᱛᱤ ᱯᱩᱡᱟᱨᱤ ᱠᱟᱱᱟ ᱠᱚ, ᱱᱤᱭᱟᱹ ᱠᱟᱛᱷᱟ ᱞᱟᱹᱭᱚᱜᱼᱟ᱾ ᱠᱤᱱᱛᱩ ᱠᱟᱹᱢᱤ ᱨᱮᱫᱚ ᱮᱴᱟᱜ ᱜᱮ ᱫᱤᱥᱚᱜ ᱠᱟᱱᱟ, ᱡᱟᱦᱟᱸ ᱫᱚ ᱟᱹᱰᱤ ᱵᱟᱹᱲᱤᱡ ᱥᱮ ᱦᱟᱦᱟᱲᱟ ᱜᱮ᱾ ᱱᱚᱝᱠᱟ ᱥᱳᱥᱟᱞ ᱢᱤᱰᱤᱭᱟ ᱛᱟᱞᱟᱨᱮ ᱱᱤᱭᱟᱹ ᱪᱷᱚᱵᱤ ᱮᱠᱷᱚᱱ ᱴᱟᱯᱟᱣ ᱠᱟᱱᱟ ᱟᱨ ᱚᱸᱰᱮ ᱠᱷᱚᱱ ᱜᱮ ᱦᱟᱛᱟᱣ ᱠᱟᱛᱮ ᱱᱤᱭᱟᱹ ᱠᱷᱚᱵᱚᱨ ᱨᱮ ᱥᱟᱵ ᱨᱟᱠᱟᱵ ᱦᱩᱭᱩᱜ ᱠᱟᱱᱟ᱾ ᱮᱸᱰᱮᱠᱷᱟᱱ ᱥᱟᱱᱟᱢ ᱦᱚᱲ ᱜᱮ ᱠᱚᱢᱮᱱᱴ ᱛᱟᱵᱚᱱ ᱯᱮ, ᱛᱤᱱᱟᱹᱜ ᱞᱟᱹᱠᱛᱤ ᱠᱟᱱ ᱛᱟᱵᱚᱱᱟ ᱱᱚᱝᱠᱟᱱᱟᱜ ᱠᱟᱹᱢᱤ ᱦᱚᱨᱟ᱾ ᱪᱷᱟᱹᱛᱤᱠ ᱨᱮᱱ ᱵᱚᱸᱜᱟ ᱵᱩᱨᱩ ᱞᱟᱹᱠᱛᱤ ᱢᱮᱱᱟᱜᱼᱟ, ᱛᱟᱦᱚᱞᱮ ᱟᱵᱚᱨᱮᱱ ᱥᱟᱱᱛᱟᱲ ᱠᱚᱨᱮᱱ ᱡᱟᱦᱮᱨ ᱵᱚᱸᱜᱟ, ᱥᱟᱱᱛᱟᱲ ᱡᱟᱦᱟᱸ ᱠᱚ ᱢᱮᱛᱟᱜ ᱠᱟᱱᱟ ᱠᱚ, ᱵᱟᱦᱟ ᱵᱚᱸᱜᱟ ᱵᱩᱨᱩ ᱵᱟᱹᱜᱤ ᱠᱟᱛᱮ ᱪᱷᱟᱹᱛᱤᱠ ᱵᱚᱸᱜᱟ, ᱡᱮᱢᱚᱱ ᱞᱚᱠᱠᱷᱤ ᱢᱮᱱᱟᱜ ᱠᱚᱣᱟ, ᱠᱟᱨᱛᱤᱠ ᱢᱮᱱᱟᱜ ᱠᱚᱣᱟ, ᱥᱚᱨᱚᱥᱚᱛᱤ, ᱜᱚᱱᱮᱥ, ᱟᱨᱚ ᱥᱤᱵ ᱮᱢᱟᱱ ᱠᱚ ᱵᱚᱸᱜᱟ ᱞᱟᱹᱠᱛᱤ ᱢᱮᱱᱟᱜᱼᱟ᱾ ᱮᱸᱰᱮᱠᱷᱟᱱ ᱟᱵᱚ ᱥᱟᱱᱛᱟᱲ ᱠᱚ ᱚᱠᱟ ᱰᱟᱦᱟᱨ ᱛᱮᱠᱚ ᱰᱟᱦᱟᱨᱟᱜ ᱠᱟᱱᱟ ᱠᱚ, ᱱᱤᱭᱟᱹ ᱫᱚ ᱟᱹᱰᱤ ᱦᱟᱦᱟᱲᱟ ᱠᱟᱛᱷᱟ ᱥᱟᱢᱟᱝ ᱨᱮ ᱦᱤᱡᱩᱜ ᱠᱟᱱᱟ᱾ ᱟᱨ ᱢᱤᱫ ᱥᱮᱫ ᱟᱵᱚ ᱵᱚᱱ ᱵᱟᱰᱟᱭᱟ ᱥᱟᱱᱛᱟᱲ ᱠᱚ ᱜᱮ ᱥᱚᱝᱜᱚᱴᱷᱚᱱ ᱛᱟᱞᱟᱛᱮ ᱠᱟᱹᱢᱤ ᱠᱟᱱᱟ ᱠᱚ, ᱡᱮᱢᱚᱱ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱞᱟᱹᱭ ᱞᱮᱠᱷᱟᱱ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱯᱨᱚᱪᱟᱨ ᱯᱨᱚᱥᱟᱨ ᱫᱟᱭ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ᱾ ᱱᱤᱛ ᱟᱨᱚ ᱠᱩᱠᱞᱤ ᱨᱟᱠᱟᱵ ᱠᱟᱱ ᱜᱮᱭᱟ, ᱛᱟᱦᱚᱞᱮ ᱱᱤᱭᱟᱹ ᱯᱨᱚᱪᱟᱨ ᱯᱨᱚᱥᱟᱨ ᱫᱚ ᱠᱷᱟᱢᱛᱤ ᱢᱮᱱᱟᱜᱼᱟ, ᱱᱤᱭᱟᱹ ᱠᱷᱚᱱ ᱜᱮ ᱵᱟᱰᱟᱭᱚᱜ ᱠᱟᱱᱟ᱾ ᱪᱮᱫᱟᱜ ᱥᱮ ᱱᱚᱝᱠᱟᱱ ᱠᱟᱹᱢᱤ ᱦᱚᱨᱟ ᱫᱚ ᱟᱹᱰᱤ ᱦᱟᱦᱟᱲᱟ ᱜᱮ᱾ ᱡᱟᱦᱟᱸᱭ ᱥᱟᱱᱛᱟᱲ ᱦᱩᱭ ᱠᱟᱛᱮ ᱦᱚᱸ ᱟᱠᱚᱱᱟᱜ ᱟᱭᱟᱝ ᱟᱭᱰᱮᱱᱴᱤᱴᱤ ᱥᱮ ᱟᱹᱨᱤᱪᱟᱹᱞᱤ ᱵᱟᱭ ᱩᱨᱩᱢ ᱦᱟᱛᱟᱣ ᱛᱟᱭᱟ, ᱱᱩᱭ ᱫᱚ ᱥᱟᱱᱛᱟᱲ ᱢᱮᱱᱛᱮ ᱞᱟᱹᱭ ᱦᱚᱸ ᱢᱤᱫ ᱢᱟᱨᱟᱝ ᱵᱚᱠᱟ ᱜᱮ ᱥᱮ ᱵᱚᱠᱟᱢᱤ ᱠᱟᱱᱟ᱾ ᱡᱟᱭᱦᱳᱠ, ᱱᱤᱭᱟᱹ ᱠᱟᱛᱷᱟ ᱥᱟᱵ ᱨᱟᱠᱟᱵ ᱦᱩᱭᱱᱟ ᱥᱳᱥᱟᱞ ᱢᱤᱰᱤᱭᱟ ᱛᱟᱞᱟᱛᱮ ᱥᱮ ᱥᱟᱱᱛᱟᱞᱤ ᱴᱩᱰᱮ ᱛᱟᱞᱟᱛᱮ᱾ ᱥᱟᱱᱟᱢ ᱦᱚᱲ ᱠᱚᱢᱮᱱᱴ ᱛᱮ ᱞᱟᱹᱭ ᱛᱟᱵᱚᱱ ᱯᱮ ᱛᱤᱱᱟᱹᱜ ᱡᱚᱛᱷᱟᱛᱟ ᱟᱨ ᱪᱮᱫ ᱞᱟᱹᱠᱛᱤ ᱠᱟᱱ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾